ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱚᱞᱚᱜ ᱯᱟᱲᱦᱟᱣ ᱫᱚ ᱵᱟᱭ ᱵᱟᱪᱷᱟᱣᱟ ᱚᱠᱛᱚ ᱟᱨ ᱩᱢᱮᱨ ᱫᱚ᱾ ᱦᱟᱲᱟᱢ ᱵᱩᱲᱦᱤ, ᱠᱚᱲᱟ ᱠᱩᱲᱤ, ᱜᱤᱫᱽᱨᱟᱹ ᱠᱚ ᱥᱟᱱᱟᱢ ᱦᱚᱲ ᱜᱮᱵᱚ ᱥᱮᱪᱮᱫ ᱫᱟᱲᱮᱭᱟᱜᱼᱟ᱾ ᱥᱮᱪᱮᱫ ᱨᱮᱱᱟᱜ ᱥᱤᱢᱟᱹ ᱵᱟᱹᱪᱩᱜᱼᱟ᱾ ᱚᱱᱟᱛᱮ ᱚᱠᱛᱚ ᱟᱨ ᱩᱢᱮᱨ ᱨᱮᱱᱟᱜ ᱵᱟᱪᱷᱚᱠ ᱵᱤᱪᱟᱹᱨ ᱵᱟᱝ ᱫᱚᱦᱚ ᱠᱟᱛᱮ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱜᱚᱨᱩ ᱢᱚᱭᱥᱟᱬᱤ ᱚᱞ ᱤᱛᱩᱱ ᱟᱥᱲᱟ ᱢᱤᱥᱚᱱ ᱚᱞᱪᱤᱠᱤ ᱤᱫᱤ ᱠᱟᱛᱮ ᱥᱤᱠᱷᱱᱟᱹᱛ ᱞᱟᱹᱜᱤᱫ ᱟᱭᱢᱟ ᱦᱚᱲ ᱠᱚ ᱞᱟᱦᱟᱜ ᱠᱟᱱᱟ ᱟᱨ ᱯᱟᱲᱦᱟᱣ ᱦᱚᱸ ᱫᱤᱱᱟᱹᱢ ᱜᱮ ᱟᱹᱰᱤ ᱱᱟᱯᱟᱭ ᱪᱟᱞᱟᱜ ᱠᱟᱱᱟ᱾ ᱚᱸᱰᱮ ᱫᱚ ᱩᱢᱮᱨ ᱨᱮᱱᱟᱜ ᱥᱤᱢᱟᱹ ᱵᱟᱝ ᱧᱮᱞ ᱠᱟᱛᱮ ᱟᱭᱢᱟ ᱦᱚᱲ ᱠᱚ ᱥᱮᱪᱮᱫᱚᱜ ᱠᱟᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱱᱟᱦᱟᱜ ᱠᱚᱲᱟ ᱠᱩᱲᱤ ᱫᱩᱯᱩᱞᱟᱹᱲ ᱥᱟᱹᱜᱟᱹᱭ ᱫᱚᱦᱚ ᱠᱟᱛᱮ ᱠᱚ ᱵᱟᱯᱞᱟᱜ ᱠᱟᱱᱟ ᱟᱫᱷᱟ ᱫᱤᱱ ᱞᱟᱹᱜᱤᱫ᱾ ᱥᱩᱞᱩᱠ ᱥᱟᱹᱜᱟᱹᱭ ᱡᱚᱲᱟᱣ ᱠᱟᱛᱮ ᱥᱤᱵᱤᱞ ᱥᱟᱹᱜᱟᱹᱭ ᱠᱚ ᱥᱟᱭᱜᱟᱫᱮᱜᱼᱟ ᱟᱨ ᱫᱩᱞᱟᱹᱲ ᱠᱚ ᱠᱟᱥᱟᱭᱮᱜᱼᱟ᱾ ᱴᱷᱤᱠ ᱚᱱᱠᱟ ᱜᱮ ᱳᱰᱤᱥᱟ ᱯᱚᱱᱚᱛ ᱠᱮᱣᱚᱱᱡᱷᱚᱨ ᱦᱚᱱᱚᱛ ᱟᱱᱫᱚᱯᱩᱨ ᱵᱚᱱᱚᱛ ᱨᱮ ᱢᱮᱱᱟᱜ ᱢᱟᱹᱨᱥᱟᱹᱯᱚᱲ ᱟᱹᱛᱩ ᱨᱤᱱᱤᱡ ᱠᱩᱲᱤ ᱛᱩᱥᱤ ᱥᱚᱨᱮᱱ ᱫᱚ ᱜᱩᱞᱥᱤᱝᱜᱟᱹ ᱟᱹᱛᱩ ᱨᱤᱱᱤᱡ ᱠᱚᱲᱟ ᱵᱷᱤᱢ ᱦᱮᱢᱵᱨᱚᱢ ᱥᱟᱶ 2 ᱥᱮᱨᱢᱟ ᱞᱟᱦᱟᱨᱮ ᱫᱩᱯᱩᱞᱟᱹᱲ ᱥᱟᱹᱜᱟᱹᱭ ᱫᱚᱦᱚ ᱠᱟᱛᱮ ᱠᱤᱱ ᱵᱟᱯᱞᱟ ᱞᱮᱱᱟ᱾ ᱢᱮᱱᱠᱷᱟᱱ ᱛᱩᱥᱤ ᱥᱚᱨᱮᱱ ᱫᱚ ᱠᱚᱲᱟ ᱚᱲᱟᱜ ᱨᱮ ᱯᱮ ᱵᱚᱸᱜᱟ ᱜᱟᱱ ᱛᱟᱦᱮᱸ ᱠᱟᱛᱮ ᱪᱟᱞᱟᱣ ᱮᱱᱟᱭ᱾ ᱤᱱᱟᱹ ᱛᱟᱭᱚᱢ ᱵᱷᱤᱢ ᱦᱮᱢᱵᱨᱚᱢ ᱫᱚ ᱟᱨ ᱢᱤᱫᱴᱟᱝ ᱠᱩᱲᱤ ᱥᱟᱶ ᱵᱟᱯᱞᱟᱭᱮᱱᱟ᱾ ᱚᱱᱟ ᱠᱚ ᱮᱴᱠᱮᱴᱚᱬᱮ ᱤᱫᱤ ᱠᱟᱛᱮ ᱵᱷᱤᱢ ᱦᱮᱢᱵᱨᱚᱢ ᱟᱨ ᱛᱩᱥᱤ ᱥᱚᱨᱮᱱ ᱫᱚ ᱵᱟᱯᱟᱜᱚᱜ ᱞᱟᱹᱜᱤᱫ ᱥᱟᱠᱟᱢ ᱠᱚ ᱚᱲᱮᱡ ᱚᱪᱚ ᱠᱮᱫ ᱠᱤᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱥᱟᱠᱟᱢ ᱪᱤᱨᱟᱹ ᱛᱮᱦᱚᱸ ᱵᱟᱢ ᱛᱷᱟᱨᱛᱷᱟᱨᱟᱜ ᱠᱟᱱᱟ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱡᱚᱦᱟᱨ ᱜᱮ ᱜᱚᱢᱠᱮ᱾ ᱟᱹᱞᱤᱧ ᱫᱚᱞᱤᱧ ᱦᱩᱭᱩᱜ ᱠᱟᱱᱟ ᱫᱷᱟᱹᱱᱟᱹᱭ ᱯᱤᱲ ᱨᱤᱱᱤᱡ ᱯᱤᱲ ᱯᱟᱨᱜᱟᱱᱟ᱾ ᱧᱩᱛᱩᱢ ᱫᱚ ᱛᱟᱹᱞᱤᱧ ᱦᱩᱭᱩᱜ ᱠᱟᱱᱟ ᱥᱟᱢᱥᱩᱱᱫᱚᱨ ᱵᱟᱥᱠᱮ, ᱟᱹᱛᱩ ᱢᱟᱹᱲᱤᱜᱤᱨᱤ᱾ ᱟᱨ ᱛᱮᱦᱮᱧ ᱱᱚᱰᱮ ᱢᱟᱹᱨᱥᱟᱹᱯᱟᱲ ᱟᱨ ᱜᱩᱲᱥᱤᱸᱜᱟᱹ ᱦᱟᱜ ᱠᱩᱲᱤ ᱠᱚᱲᱟ ᱱᱚᱝᱠᱟ ᱧᱟᱯᱟᱢ ᱵᱟᱯᱞᱟ ᱦᱩᱭ ᱞᱮᱱᱟ ᱟᱨ ᱜᱚᱯᱚᱱ ᱜᱚᱱᱚᱝ ᱠᱚ ᱮᱯᱮᱢ ᱦᱩᱭᱮᱱᱟ᱾ ᱟᱨ ᱚᱱᱟ ᱤᱫᱤ ᱠᱟᱛᱮ ᱛᱮᱦᱮᱧ ᱠᱩᱲᱤ ᱟᱨ ᱠᱚᱲᱟ ᱦᱟᱜ ᱥᱟᱠᱟᱢ ᱪᱤᱨᱟᱹ ᱵᱟᱝ ᱞᱚᱴᱟ ᱫᱟᱜ ᱫᱩᱱᱩᱡ ᱪᱟᱨᱮᱡ ᱤᱭᱟᱹ ᱚᱱᱟ ᱠᱚ ᱦᱩᱭᱮᱱᱟ ᱢᱟᱹᱨᱥᱟᱹᱯᱟᱲ ᱵᱷᱤᱛᱨᱤ ᱨᱮ᱾ ᱟᱨ ᱱᱚᱰᱮ ᱟᱹᱰᱤ ᱜᱮᱠᱚ ᱥᱟᱸᱜᱮ ᱞᱮᱱᱟ ᱦᱚᱲ ᱧᱮᱧᱮᱞ ᱠᱚ ᱟᱨ ᱠᱩᱲᱤ ᱠᱚᱲᱟ ᱠᱚ᱾ ᱱᱚᱣᱟ ᱠᱟᱹᱢᱤ ᱦᱚᱨᱟ ᱫᱚ ᱟᱹᱰᱤ ᱱᱟᱯᱟᱭ ᱨᱮᱜᱮ ᱦᱩᱭ ᱟᱠᱟᱱᱟ ᱟᱨ ᱚᱠᱚᱭ ᱦᱚᱸ ᱚᱱᱠᱟ ᱠᱤᱪᱷᱩ ᱮᱴᱠᱮᱴᱚᱬᱮ ᱫᱚ ᱵᱟᱭ ᱦᱩᱭ ᱟᱠᱟᱱᱟ᱾ ᱟᱨ ᱮᱴᱠᱮᱴᱚᱬᱮ ᱢᱟ ᱦᱩᱭᱩᱜ ᱜᱮᱭᱟ, ᱱᱚᱣᱟ ᱵᱷᱤᱛᱨᱤ ᱨᱮ ᱚᱠᱚᱭ ᱪᱚ ᱠᱟᱹᱴᱤᱡ ᱜᱷᱩ-ᱜᱷᱟ ᱦᱚᱸ ᱦᱩᱭᱩᱜ ᱜᱮᱭᱟ᱾ ᱚᱱᱟ ᱠᱚᱫᱚ ᱪᱮᱫ ᱦᱚᱸ ᱵᱟᱝ ᱠᱟᱱᱟ, ᱚᱱᱟ ᱠᱚᱫᱚ ᱱᱤᱡᱮᱨ ᱵᱷᱤᱛᱨᱤ ᱨᱮ, ᱟᱞᱮ ᱵᱷᱤᱛᱨᱤ ᱨᱮᱜᱮ ᱟᱠᱚ ᱟᱠᱚ ᱵᱷᱤᱛᱨᱤ ᱛᱮ ᱱᱤᱡᱮ ᱱᱤᱡᱮ ᱛᱮᱜᱮ ᱠᱚ ᱥᱚᱞᱵᱷ ᱠᱮᱜᱼᱟ᱾ ᱢᱟᱥᱮ ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱛᱩᱲᱟᱥᱤ ᱥᱚᱨᱮᱱ, ᱟᱹᱛᱩ ᱢᱟᱹᱨᱥᱟᱹᱯᱟᱲ᱾ ᱟᱨ ᱪᱮᱫ ᱦᱩᱭᱩᱜ ᱠᱟᱱᱟ ᱱᱚᱰᱮ ᱫᱚ? ᱛᱮᱦᱮᱧ ᱱᱚᱰᱮ ᱫᱚ ᱡᱟᱶᱟᱭ ᱠᱚᱲᱟ ᱞᱤᱧ ᱮᱢ ᱚᱰᱚᱠᱮ ᱠᱟᱱᱟ᱾ ᱡᱟᱶᱟᱭ ᱠᱚᱲᱟ ᱵᱤᱱ? ᱮᱢ ᱚᱰᱚᱠᱮ ᱠᱟᱱᱟ᱾ ᱪᱮᱫ ᱵᱟᱠᱷᱨᱟ? ᱵᱟᱝᱟ, ᱟᱹᱞᱤᱧ ᱵᱮᱥ ᱧᱟᱢ ᱟᱛᱮ ᱞᱤᱧ ᱵᱟᱯᱞᱟ ᱞᱮᱱᱟ, ᱠᱤᱱᱛᱩ ᱦᱤᱨᱳ ᱮᱢᱟᱫᱤᱧᱟ, ᱚᱱᱟ ᱤᱫᱤ ᱠᱟᱛᱮ ᱵᱟᱹᱞᱤᱧ ᱛᱟᱦᱮᱱᱟ ᱢᱮᱱᱛᱮ ᱡᱟᱶᱟᱭ ᱠᱚᱲᱟ ᱞᱤᱧ ᱮᱢ ᱚᱰᱚᱠᱮ ᱠᱟᱱᱟ᱾ ᱡᱟᱶᱟᱭ ᱠᱚᱲᱟ ᱦᱟᱜ ᱧᱩᱛᱩᱢ ᱫᱚ ᱪᱮᱫ? ᱡᱟᱶᱟᱭ ᱠᱚᱲᱟ ᱵᱷᱤᱢᱚ ᱦᱮᱢᱵᱨᱚᱢ, ᱟᱹᱛᱩ ᱜᱩᱲᱥᱤᱸᱜᱟᱹ᱾ ᱟᱹᱞᱤᱧᱟᱜ ᱧᱩᱛᱩᱢ ᱫᱚ ᱛᱩᱲᱟᱥᱤ ᱥᱚᱨᱮᱱ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱵᱷᱤᱢᱥᱮᱱ ᱦᱮᱢᱵᱨᱚᱢ, ᱟᱹᱛᱩ ᱜᱩᱲᱥᱤᱸᱜᱟᱹ᱾ ᱟᱨ ᱴᱚᱞᱟ ᱫᱚ? ᱜᱩᱲᱥᱤᱸᱜᱟᱹ᱾ ᱜᱩᱲᱥᱤᱸᱜᱟᱹ᱾ ᱛᱮᱦᱮᱧ ᱱᱚᱰᱮ ᱪᱮᱫ ᱪᱤᱠᱟᱹᱜ ᱠᱟᱱᱟ? ᱪᱮᱫ ᱦᱩᱭᱩᱜ ᱠᱟᱱᱟ? ᱱᱩᱭ ᱠᱩᱲᱤ ᱵᱟᱹᱜᱤ ᱦᱩᱭᱩᱜ ᱠᱟᱱᱟ᱾ ᱚᱠᱚᱭ ᱠᱩᱲᱤ? ᱱᱩᱭ ᱛᱩᱲᱟᱥᱤ ᱥᱚᱨᱮᱱ, ᱢᱟᱹᱨᱥᱟᱹᱯᱟᱲ ᱨᱤᱱᱤᱡ ᱛᱩᱲᱟᱥᱤ ᱥᱚᱨᱮᱱ᱾ ᱛᱩᱲᱟᱥᱤ ᱥᱚᱨᱮᱱ᱾ ᱦᱚᱸ᱾ ᱪᱮᱫ ᱵᱟᱠᱷᱨᱟ ᱵᱤᱱ ᱵᱟᱹᱜᱤ? ᱤᱧ ᱞᱤᱧ ᱫᱚᱦᱚᱭᱮ ᱠᱟᱱ ᱜᱮᱭᱟ, ᱟᱡ ᱜᱮ ᱵᱟᱭ ᱛᱟᱦᱮᱸ ᱠᱟᱱᱟ᱾ ᱪᱮᱫ ᱞᱟᱹᱜᱤᱫ ᱵᱟᱭ ᱛᱟᱦᱮᱱ ᱠᱟᱱᱟ? ᱚᱱᱟ ᱫᱚ ᱟᱡ ᱜᱮ ᱵᱟᱲᱟᱭᱟ᱾ ᱟᱡ ᱜᱮ ᱵᱟᱲᱟᱭᱟ? ᱟᱡ ᱜᱮ ᱠᱩᱞᱤᱭᱮ ᱵᱤᱱ᱾ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱯᱨᱚᱫᱷᱟᱱ ᱠᱤᱥᱠᱩ᱾ ᱟᱹᱛᱩ ᱫᱚ ᱚᱠᱟᱨᱮ? ᱢᱟᱹᱨᱥᱟᱹᱯᱟᱲ᱾ ᱟᱨ ᱟᱹᱵᱤᱱ ᱪᱮᱫ ᱞᱮᱠᱟ ᱢᱮᱱᱟᱜ ᱵᱤᱱᱟ ᱱᱚᱰᱮ ᱟᱹᱛᱩ ᱨᱮ, ᱪᱮᱫ ᱞᱮᱠᱟ? ᱟᱹᱞᱤᱧ ᱢᱮᱱᱟᱜ ᱢᱟᱹᱡᱷᱤ ᱦᱤᱥᱟᱹᱵ ᱢᱮᱱᱟᱜ ᱞᱤᱧᱟ ᱟᱹᱞᱤᱧ ᱛᱚ᱾ ᱪᱮᱫ ᱠᱟᱹᱢᱤ ᱦᱚᱨᱟ ᱛᱮᱦᱮᱧ ᱫᱚ ᱦᱩᱭᱱᱟ? ᱛᱮᱦᱮᱧ ᱠᱟᱹᱢᱤ ᱦᱚᱨᱟ ᱦᱩᱭᱱᱟ, ᱛᱮᱦᱮᱧ ᱜᱮ ᱜᱩᱲᱥᱤᱸᱜᱟᱹ ᱨᱤᱱ ᱱᱟ ᱠᱚᱲᱟ ᱟᱨ ᱱᱟ ᱢᱟᱹᱨᱥᱟᱹᱯᱟᱲ ᱨᱤᱱ ᱱᱟ ᱦᱚᱯᱚᱱ ᱮᱨᱟ ᱡᱮ ᱵᱟᱯᱞᱟ ᱦᱩᱭ ᱞᱮᱱ ᱛᱟᱦᱮᱸᱫ, ᱱᱩᱭ 2 ᱵᱚᱨᱥᱚ ᱦᱩᱭᱱᱟ᱾ ᱦᱳᱭ, ᱩᱱᱠᱤᱱᱟᱜ ᱮᱴᱠᱮᱴᱚᱬᱮ ᱤᱫᱤ ᱠᱟᱛᱮ ᱛᱮᱦᱮᱧ ᱱᱚᱰᱮ ᱦᱩᱭᱱᱟ, ᱢᱟᱱᱮ ᱥᱟᱠᱟᱢ ᱪᱤᱨᱟᱹ ᱜᱮ ᱮᱢ ᱚᱰᱚᱠ ᱦᱩᱭᱱᱟ ᱛᱮᱦᱮᱧ ᱱᱚᱰᱮ᱾ ᱠᱩᱲᱤ ᱯᱟᱦᱴᱟ ᱠᱷᱚᱱᱟᱜ ᱮᱢ ᱚᱰᱚᱠ ᱦᱩᱭᱱᱟ ᱪᱮ ᱠᱚᱲᱟ ᱯᱟᱦᱴᱟ ᱠᱷᱚᱱᱟᱜ ᱮᱢ ᱚᱰᱚᱠ? ᱠᱩᱲᱤ ᱯᱟᱦᱴᱟ ᱠᱷᱚᱱᱟᱜ ᱮᱢ ᱚᱰᱚᱠ ᱦᱩᱭᱱᱟ᱾ ᱠᱚ ᱟᱹᱰᱤ ᱜᱟᱱ ᱠᱚ ᱞᱟᱹᱭᱮᱫ ᱛᱟᱦᱮᱸᱫ ᱴᱩᱴᱩᱨᱤ ᱠᱩᱲᱤ ᱵᱟᱝ ᱦᱚᱪᱚᱜ ᱜᱮᱭᱟ, ᱚᱱᱟ ᱨᱮᱱᱟᱜ ᱪᱮᱫ ᱞᱮᱠᱟ ᱱᱚᱣᱟ ᱟᱵᱚ ᱥᱚᱢᱟᱡᱽ ᱨᱮ ᱪᱮᱫ ᱞᱮᱠᱟ ᱢᱮᱱᱟᱜᱼᱟ? ᱟᱫᱚ ᱟᱵᱚ ᱥᱟᱱᱛᱟᱲ ᱥᱚᱢᱟᱡᱽ ᱨᱮᱫᱚ ᱚᱱᱟ ᱴᱩᱴᱩᱨᱤ ᱫᱚ ᱚᱪᱚᱜ ᱠᱟᱛᱮᱫ ᱜᱮ ᱜᱟᱱᱚᱜ ᱠᱟᱱᱟ᱾ ᱟᱫᱚ ᱱᱤᱛᱚᱜ ᱟᱞᱮ ᱞᱮ ᱢᱮᱛᱟᱭ ᱠᱟᱱ ᱜᱮᱭᱟ, ᱴᱩᱴᱩᱨᱤ ᱚᱪᱚᱜ ᱢᱮ᱾ ᱛᱚ ᱟᱞᱮ ᱡᱩᱠᱛᱤ ᱨᱩᱣᱟᱹᱲ ᱠᱮᱫ ᱞᱮᱭᱟ, ᱵᱟᱨᱮ ᱵᱟᱨ ᱟᱹᱰᱤ ᱦᱚᱲ ᱡᱚᱛᱚ ᱦᱚᱲ ᱛᱮᱞᱮ ᱢᱮᱛᱟ ᱫᱮ ᱜᱮᱭᱟ, ᱛᱚ ᱟᱞᱮᱭᱟᱜ ᱠᱟᱛᱷᱟ ᱵᱟᱭ ᱟᱸᱡᱚᱢ ᱞᱮᱭᱟ, ᱛᱚ ᱴᱩᱴᱩᱨᱤ ᱫᱚ ᱵᱟᱭ ᱚᱪᱚᱜ ᱞᱮᱫ ᱜᱮᱭᱟ᱾ ᱟᱫᱚ ᱦᱮᱸ, ᱟᱫᱚ ᱚᱱᱟ ᱠᱚ ᱱᱤᱛᱚᱜ ᱫᱚ ᱦᱮᱡ ᱠᱟᱱᱟ ᱵᱚᱱ ᱢᱟᱹᱡᱷᱤ ᱜᱚᱢᱠᱮ ᱠᱚ, ᱡᱮ ᱯᱚᱨᱡᱟ ᱠᱚ ᱢᱮᱱᱟᱜ ᱠᱚ, ᱱᱚᱣᱟ ᱫᱚ ᱢᱟᱱᱮ ᱵᱮᱥ ᱫᱚ ᱵᱟᱭ ᱦᱩᱭ ᱞᱮᱱᱟ ᱢᱮᱱᱛᱮ ᱠᱚ ᱢᱮᱱ ᱫᱚᱠᱚ ᱢᱮᱱᱮᱫ ᱜᱮᱭᱟ᱾ ᱛᱚ ᱚᱱᱟ ᱢᱟ ᱦᱩᱭ ᱢᱟ ᱦᱩᱭ ᱪᱟᱵᱟᱭᱮᱱ ᱜᱮᱭᱟ᱾ ᱦᱳᱭ᱾ ᱛᱤᱱᱟᱹᱜ ᱜᱚᱴᱟᱝ ᱢᱟᱹᱡᱷᱤ ᱠᱚ ᱥᱮᱴᱮᱨ ᱞᱮᱱᱟ? ᱚᱠᱚᱭ ᱠᱚ ᱥᱮᱴᱮᱨ ᱞᱮᱱ ᱛᱟᱦᱮᱸ ᱱᱚᱰᱮ? ᱱᱚᱰᱮ ᱢᱟᱹᱡᱷᱤ ᱠᱚ ᱡᱟᱣᱨᱟ ᱞᱮᱱᱟ, ᱱᱚᱰᱮ ᱛᱮᱦᱮᱧ 10ᱴᱤ ᱢᱟᱹᱡᱷᱤ ᱠᱚ ᱡᱟᱣᱨᱟ ᱞᱮᱱᱟ᱾ ᱢᱩᱠᱟᱹᱢ ᱢᱟᱹᱡᱷᱤ ᱠᱚ ᱵᱟᱝᱢᱟ ᱯᱤᱲ ᱠᱚᱨᱮ᱾ ᱢᱩᱠᱟᱹᱢ ᱢᱟᱹᱡᱷᱤ ᱠᱚ, ᱱᱚᱣᱟ ᱯᱤᱲ ᱯᱟᱦᱴᱟ ᱠᱷᱚᱱ ᱢᱟᱹᱡᱷᱤ ᱜᱚᱢᱠᱮ ᱠᱚ ᱥᱮᱴᱮᱨ ᱞᱮᱱ ᱛᱟᱵᱚᱱ, ᱢᱩᱠᱟᱹᱢ ᱢᱟᱹᱡᱷᱤ ᱛᱟᱵᱚᱱ ᱩᱱᱤ ᱦᱚᱸ ᱛᱟᱦᱮᱸ ᱠᱟᱱ ᱜᱮᱭᱟ᱾ ᱦᱮᱸ, ᱴᱷᱤᱠ ᱜᱮᱭᱟ᱾ ᱢᱟᱥᱮ ᱜᱚᱢᱠᱮ, ᱟᱹᱵᱤᱱᱟᱜ ᱩᱯᱨᱩᱢ ᱞᱟᱹᱭ ᱵᱤᱱ᱾ ᱟᱹᱞᱤᱧᱟᱜ ᱧᱩᱛᱩᱢ ᱦᱩᱭᱩᱜ ᱠᱟᱱᱟ ᱞᱚᱠᱷᱢᱚᱬ ᱠᱤᱥᱠᱩ, ᱟᱹᱛᱩ ᱢᱟᱨᱥᱟᱯᱟᱲ᱾ ᱱᱚᱣᱟ ᱫᱚ ᱦᱩᱭᱩᱜ ᱠᱟᱱᱟ ᱳᱰᱤᱥᱟ ᱯᱚᱱᱚᱛ ᱠᱤᱧᱡᱷᱚᱨ ᱡᱮᱞᱟ ᱨᱮᱱᱟᱜ ᱫᱷᱚᱠᱩᱴᱟ ᱜᱨᱟᱢ ᱯᱚᱧᱪᱟᱭᱮᱛ, ᱱᱚᱣᱟ ᱟᱱᱚᱱᱫᱚᱯᱩᱨ ᱵᱞᱚᱠ ᱨᱮᱱᱟᱜ ᱱᱚᱣᱟ ᱢᱤᱫᱴᱟᱝ ᱢᱩᱠᱟᱹᱢ ᱟᱹᱛᱩ ᱠᱟᱱᱟ᱾ ᱟᱫᱚ ᱱᱚᱣᱟ ᱟᱹᱛᱩ ᱨᱮᱱ ᱢᱤᱫᱴᱟᱝ ᱠᱩᱲᱤ ᱜᱤᱫᱽᱨᱟᱹ 2 ᱵᱚᱨᱥᱚ ᱯᱩᱨᱵᱚ ᱨᱮ, 2 ᱥᱮᱨᱢᱟ ᱢᱟᱲᱟᱝ ᱨᱮ ᱜᱩᱲᱥᱤᱝᱜᱟᱹ ᱟᱹᱛᱩ ᱨᱮᱠᱤᱱ ᱡᱟᱶᱟᱭ ᱞᱮᱱᱟ᱾ ᱟᱨ ᱢᱟᱹᱡᱷᱤ ᱪᱮᱫ ᱠᱚᱪᱚ ᱠᱤᱱ ᱮᱴᱠᱮᱴᱚᱬᱮᱭᱮᱱᱟ᱾ ᱚᱱᱟ ᱮᱴᱠᱮᱴᱚᱬᱮ ᱵᱷᱤᱛᱨᱤ ᱨᱮ ᱟᱹᱠᱤᱱ ᱢᱤᱫᱴᱟᱝ ᱵᱟᱯᱟᱠ ᱦᱩᱭ ᱞᱮᱱᱟ᱾ ᱵᱟᱯᱟᱠ ᱢᱮᱱ ᱞᱮᱠᱷᱟᱱ ᱫᱚ ᱟᱹᱠᱤᱱᱟᱜ ᱱᱟᱣᱟ ᱱᱮᱭᱟᱣ ᱨᱚᱯᱚᱲ ᱨᱮ ᱠᱤᱪᱷᱩᱴᱟ ᱢᱤᱫᱴᱟᱝ ᱟᱹᱠᱤᱱ ᱵᱷᱤᱛᱟᱹᱨ ᱢᱚᱱᱚᱢᱟᱱᱱᱚ ᱦᱩᱭ ᱠᱟᱛᱮ ᱩᱱᱤ ᱠᱩᱲᱤ ᱜᱤᱫᱽᱨᱟᱹ ᱫᱚ ᱠᱤᱪᱷᱩ ᱫᱤᱱ ᱱᱚᱰᱮ ᱚᱲᱟᱜ ᱨᱮ ᱦᱮᱡ ᱞᱮᱱᱟᱭ᱾ ᱟᱫᱚ ᱚᱱᱟ ᱚᱲᱟᱜ ᱛᱮ ᱦᱮᱡ ᱵᱷᱤᱛᱟᱹᱨ ᱨᱮ ᱟᱹᱠᱤᱱᱟᱜ ᱢᱤᱫᱴᱟᱝ ᱥᱚᱢᱯᱚᱨᱠᱚ ᱠᱤᱱᱛᱩ ᱵᱤᱪᱷᱮᱫ ᱧᱚᱜ ᱞᱮᱱᱟ᱾ ᱟᱨ ᱩᱱ ᱚᱠᱛᱚ ᱨᱮ ᱜᱩᱲᱥᱤᱝᱜᱟᱹ ᱨᱤᱱᱤᱡ ᱠᱚᱲᱟ ᱜᱤᱫᱽᱨᱟᱹ ᱫᱚ ᱪᱮᱫ ᱢᱮᱛᱟᱭᱟ, ᱩᱱᱤ ᱦᱚᱸ ᱟᱨ ᱢᱤᱫᱴᱟᱝ ᱮ ᱵᱟᱯᱞᱟᱭᱮᱱᱟ, ᱟᱨ ᱢᱤᱫᱴᱟᱝ ᱠᱩᱲᱤ ᱟᱹᱜᱩ ᱠᱮᱫᱮᱭᱟᱭ᱾ ᱟᱫᱚ ᱚᱱᱟ ᱠᱩᱲᱤ ᱟᱹᱜᱩ ᱠᱮᱫᱮ ᱯᱚᱨᱮ ᱛᱮᱦᱚᱸ ᱟᱹᱠᱤᱱ ᱵᱷᱤᱛᱟᱹᱨ ᱢᱤᱫᱴᱟᱝ ᱡᱷᱟᱢᱮᱞᱟ ᱵᱮᱱᱟᱣ ᱮᱱᱟ᱾ ᱚᱱᱟ ᱡᱷᱟᱢᱮᱞᱟ ᱨᱮᱱᱟᱜ ᱟᱯᱚᱥ ᱵᱩᱡᱷᱟᱹᱣ ᱢᱟᱲᱟ ᱵᱟᱨ ᱯᱮ ᱫᱷᱟᱣ ᱠᱚ ᱪᱷᱩᱴᱟᱹᱣ ᱞᱮᱱ ᱨᱮᱦᱚᱸ ᱜᱮ ᱟᱲᱮ ᱴᱚᱞᱟ ᱢᱟᱹᱡᱷᱤ ᱠᱚ ᱚᱱᱟ ᱵᱟᱝ ᱠᱚ ᱪᱷᱤᱸᱰᱟᱹᱣ ᱫᱟᱲᱮᱭᱟᱫᱟ᱾ ᱟᱫᱚ ᱩᱱᱤ ᱠᱩᱲᱤ ᱜᱤᱫᱽᱨᱟᱹ ᱦᱚᱸ ᱵᱟᱭ ᱛᱟᱦᱮᱸ ᱫᱟᱲᱮᱭᱟᱜ ᱞᱮᱠᱟ ᱵᱷᱟᱹᱵᱤ ᱠᱮᱜᱼᱟ᱾ ᱚᱱᱟ ᱟᱡ ᱢᱤᱫᱴᱟᱝ ᱟᱨ ᱚᱸᱰᱮ ᱢᱤᱫᱴᱟᱝ ᱟᱡ ᱢᱤᱫᱴᱟᱝ ᱟᱨ ᱢᱤᱫᱴᱟᱝ ᱮᱨᱟ ᱢᱮᱱᱟᱜ ᱛᱩᱞᱩᱡ ᱵᱟᱨ ᱫᱚᱦᱲᱟ ᱵᱟᱯᱞᱟ ᱠᱟᱛᱮ ᱡᱟᱦᱟᱸ ᱟᱨ ᱢᱤᱫᱴᱟᱝ ᱮᱨᱟ ᱥᱟᱢᱟᱝ ᱨᱮ ᱟᱡ ᱚᱸᱰᱮ ᱛᱟᱦᱮᱱ ᱞᱟᱹᱜᱤᱫ ᱨᱤᱠᱟᱹ ᱵᱟᱭ, ᱥᱩᱠ ᱵᱟᱭ ᱵᱩᱡᱷᱟᱹᱣ ᱞᱮᱜᱼᱟ᱾ ᱡᱟᱦᱟᱸ ᱯᱷᱚᱞ ᱨᱮᱜᱮ ᱛᱮᱦᱮᱧ ᱢᱟᱨᱥᱟᱯᱟᱲ ᱢᱩᱠᱟᱹᱢ ᱢᱟᱫᱽᱫᱷᱚᱢ ᱛᱮ ᱜᱟᱞᱢᱟᱨᱟᱣ ᱦᱩᱭ ᱞᱮᱱ ᱨᱮᱭᱟᱜ, ᱢᱟᱱᱮ ᱯᱤᱲ ᱢᱟᱫᱽᱫᱷᱚᱢ ᱛᱮ ᱡᱟᱦᱟᱸ ᱟᱥᱮᱠᱟ ᱯᱟᱦᱴᱟ ᱠᱷᱚᱱ ᱡᱟᱦᱟᱸ ᱯᱤᱲ ᱵᱮᱨᱮᱫ ᱟᱠᱟᱱᱟ, ᱫᱚᱱᱮ ᱯᱤᱲ ᱯᱟᱦᱴᱟ ᱠᱷᱚᱱᱟᱜ ᱚᱵᱷᱤᱡᱳᱜᱽ ᱦᱩᱭ ᱞᱮᱱᱟ᱾ ᱟᱫᱚ ᱚᱱᱟ ᱚᱵᱷᱤᱡᱳᱜᱽ ᱨᱮ ᱚᱱᱟ ᱫᱩᱯᱲᱩᱵ ᱨᱮ ᱜᱟᱞᱢᱟᱨᱟᱣ ᱴᱷᱟᱹᱣᱠᱟᱹᱭᱮᱱᱟ, ᱡᱚᱛᱚ ᱠᱩᱲᱤ ᱯᱟᱦᱴᱟ ᱠᱷᱚᱱ ᱨᱟᱠᱟᱵ ᱮᱱᱟ, ᱵᱟᱝᱟ ᱟᱹᱞᱤᱧ ᱫᱚ ᱚᱱᱟ ᱡᱮᱦᱮᱛᱩ ᱟᱨ ᱢᱤᱫᱴᱟᱝ ᱠᱩᱲᱤ ᱵᱟᱯᱞᱟ ᱟᱠᱟᱱᱟᱭ, ᱚᱸᱰᱮ ᱫᱚ ᱵᱟᱹᱧ ᱛᱟᱦᱮᱸ ᱫᱟᱲᱮᱭᱟᱜᱼᱟ, ᱟᱨ ᱱᱩᱭ ᱠᱚᱲᱟ ᱫᱚᱧ ᱮᱢ ᱚᱰᱚᱠ ᱠᱟᱭᱟ ᱢᱮᱱᱛᱮ ᱴᱷᱟᱹᱣᱠᱟᱹ ᱠᱮᱜᱼᱟᱭ᱾ ᱮᱱᱠᱷᱟᱱ ᱩᱱ ᱡᱚᱦᱚᱜ ᱫᱩᱯᱲᱩᱵ ᱨᱮᱜᱮ ᱠᱚ ᱴᱷᱟᱹᱣᱠᱟᱹ ᱠᱮᱜᱼᱟ, ᱚᱱᱟ ᱫᱷᱚᱱᱮ ᱯᱤᱲ ᱯᱟᱦᱴᱟ ᱠᱷᱚᱱᱟᱜ ᱱᱚᱣᱟ ᱟᱲᱮ ᱴᱚᱞᱟ ᱢᱟᱹᱡᱷᱤ ᱠᱚ ᱦᱚᱦᱚ ᱠᱟᱛᱮᱫ ᱥᱟᱱᱟᱢ ᱠᱚ ᱫᱩ ᱫᱮᱞᱟ ᱞᱮᱱᱟ ᱟᱨ ᱠᱚ ᱴᱷᱟᱹᱣᱠᱟᱹ ᱞᱮᱜᱼᱟ ᱵᱤᱨᱚᱢᱯᱩᱨ ᱴᱷᱮᱱ᱾ ᱵᱤᱨᱚᱢᱯᱩᱨ ᱟᱹᱛᱩ ᱨᱮ ᱴᱷᱟᱹᱣᱠᱟᱹᱭᱮᱱᱟ, ᱵᱟᱝᱟ ᱱᱩᱭ ᱠᱩᱲᱤ ᱜᱤᱫᱽᱨᱟᱹ ᱚᱱᱟ ᱥᱚᱝᱥᱟᱨ ᱞᱟᱹᱜᱤᱫ ᱟᱡ ᱥᱩᱠ ᱵᱟᱭ ᱵᱩᱡᱷᱟᱹᱣ ᱞᱮᱜᱼᱟ᱾ ᱛᱮᱦᱮᱧ ᱟᱡ ᱮᱢ ᱚᱰᱚᱠ ᱞᱟᱹᱜᱤᱫ ᱢᱮᱥᱠᱚ ᱛᱟᱭᱟ᱾ ᱟᱫᱚ ᱚᱱᱟ ᱞᱮᱠᱟᱛᱮ ᱛᱮᱦᱮᱧ ᱴᱷᱟᱹᱣᱠᱟᱹᱭᱮᱱᱟ ᱛᱮᱦᱮᱧ 4 ᱛᱟᱹᱨᱤᱠᱷ ᱱᱚᱜᱼᱚᱭ ᱢᱟᱨᱪ ᱢᱟᱥ᱾ ᱟᱫᱚ ᱛᱮᱦᱮᱧ ᱱᱚᱜᱼᱚᱭ 8ᱴᱟ ᱵᱮᱲᱟ ᱮᱢ ᱚᱰᱚᱠ ᱦᱩᱭᱮᱱᱟ᱾ ᱟᱫᱚ ᱮᱢ ᱚᱰᱚᱠ ᱨᱮ ᱱᱚᱣᱟ ᱟᱰᱮ ᱴᱚᱞᱟ ᱨᱮᱱ ᱥᱟᱱᱟᱢ ᱢᱟᱹᱡᱷᱤ ᱠᱚ, ᱟᱹᱛᱩ ᱢᱟᱹᱡᱷᱤ ᱠᱚ ᱥᱟᱱᱟᱢ ᱠᱚ ᱥᱮᱴᱮᱨ ᱮᱱᱟ᱾ ᱟᱨ ᱱᱚᱰᱮ ᱵᱚᱱ ᱧᱮᱞᱮᱫ ᱠᱚᱜᱮᱭᱟ, ᱦᱟᱡᱟᱨ ᱦᱟᱡᱟᱨ ᱦᱚᱲ ᱠᱚ ᱥᱮᱴᱮᱨ ᱟᱠᱟᱱᱟ᱾ ᱟᱰᱮ ᱴᱚᱞᱟ ᱨᱮᱱ ᱥᱟᱱᱟᱢ ᱢᱟᱹᱡᱷᱤ ᱠᱚ ᱥᱟᱶᱛᱮ ᱫᱷᱚᱱᱤᱯᱩᱨ ᱡᱚᱛᱚ ᱯᱨᱚᱡᱟ ᱠᱚ, ᱢᱟᱹᱡᱷᱤ ᱠᱚ ᱥᱮᱴᱮᱨ ᱞᱮᱱᱟ᱾ ᱟᱫᱚ ᱥᱟᱱᱟᱢ ᱠᱚᱛᱮ ᱱᱟᱭᱛᱮ ᱱᱤᱨᱟᱹᱭ ᱛᱮᱜᱮ ᱦᱩᱭᱮᱱᱟ᱾ ᱟᱫᱚ ᱢᱩᱪᱟᱹᱫ ᱨᱮ ᱢᱤᱫᱴᱟᱝ ᱠᱚᱢᱯᱞᱮᱱ ᱦᱩᱭᱩᱜ ᱠᱟᱱᱟ, ᱢᱤᱫᱴᱟᱝ ᱡᱟᱦᱟᱸ ᱠᱚ ᱢᱤᱫᱴᱟᱝ ᱫᱤᱥᱚᱢ ᱦᱚᱲ ᱠᱚ ᱧᱮᱞᱮᱜᱼᱟ, ᱵᱟ ᱠᱩᱲᱤ ᱫᱚ ᱴᱩᱴᱩᱨᱤ ᱵᱟᱭ ᱚᱪᱚᱜ ᱞᱮᱜᱼᱟ, ᱚᱱᱟ ᱫᱚ ᱡᱚᱛᱚ ᱠᱚᱛᱮ ᱠᱚ ᱨᱤᱡᱤᱱ ᱞᱮᱜᱼᱟ, ᱵᱟᱝ ᱴᱩᱴᱩᱨᱤ ᱪᱮᱫᱟᱜ ᱵᱟᱭ ᱚᱪᱚᱜ ᱞᱮᱜᱼᱟ᱾ ᱟᱫᱚ ᱚᱱᱟ ᱞᱮᱠᱟᱛᱮ ᱚᱱᱟ ᱴᱩᱴᱩᱨᱤ ᱠᱷᱟᱹᱛᱤᱨ ᱛᱮ ᱢᱤᱫᱴᱟᱝ ᱵᱤᱥᱨᱤᱝᱠᱷᱚᱞᱟ ᱵᱮᱱᱟᱣ ᱧᱚᱜ ᱞᱮᱱᱟ, ᱥᱮ ᱢᱤᱫᱴᱟᱝ ᱠᱷᱟᱹᱯᱟᱹᱨᱤ ᱦᱩᱭᱮᱱᱟ᱾ ᱟᱫᱚ ᱢᱟᱹᱡᱷᱤ ᱢᱚᱬᱮ ᱦᱚᱲ ᱯᱟᱦᱴᱟ ᱠᱷᱚᱱ ᱡᱚᱛᱚ ᱜᱮᱞᱮ ᱢᱮᱱᱮᱫ ᱜᱮᱭᱟ, ᱵᱟ ᱴᱩᱴᱩᱨᱤ ᱫᱚᱵᱚ ᱚᱪᱚᱜᱮᱭᱟ, ᱟᱫᱚ ᱩᱱᱤ ᱠᱩᱲᱤ ᱫᱚ ᱵᱟᱭ ᱚᱪᱚᱜ ᱩᱛᱟᱹᱨ ᱠᱷᱟᱱ ᱫᱚ ᱟᱞᱮ ᱵᱚᱲᱦᱮ ᱵᱟᱞᱮ ᱚᱪᱚᱜ ᱫᱟᱲᱮᱭᱟᱫᱮᱭᱟ᱾ ᱟᱫᱚ ᱚᱱᱟ ᱞᱮᱠᱟᱛᱮ ᱢᱤᱫᱴᱟᱝ ᱮᱢ ᱚᱰᱚᱠ ᱦᱩᱭᱱᱟ, ᱥᱟᱠᱟᱢ ᱪᱤᱨᱟᱹ ᱢᱟ ᱦᱩᱭᱱᱟ᱾ ᱟᱫᱚ ᱱᱤᱛᱚᱜ ᱚᱱᱟ ᱯᱚᱨᱤᱯᱨᱮᱠᱠᱷᱤ ᱨᱮ ᱫᱤᱥᱚᱢ ᱦᱚᱲ ᱠᱚ ᱫᱟᱹᱵᱤᱭᱮᱫ ᱜᱮᱭᱟ, ᱪᱮᱫᱟᱜ ᱵᱟᱭ ᱚᱰᱚᱠ ᱞᱮᱱᱟ? ᱟᱨ ᱱᱤᱛᱚᱜ ᱪᱮᱫ ᱵᱚᱱ ᱪᱮᱠᱟᱭᱟ, ᱱᱚᱣᱟ ᱡᱷᱟᱢᱮᱞᱟ ᱵᱷᱤᱛᱨᱤ ᱨᱮᱜᱮ ᱢᱮᱱᱟᱜᱼᱟ᱾ ᱟᱨ ᱥᱟᱱᱟᱢ ᱠᱚ ᱴᱷᱮᱱ ᱞᱮ ᱠᱷᱚᱡᱚᱜ ᱠᱟᱱᱟ, ᱤᱠᱟᱹ ᱞᱮ ᱠᱷᱚᱡᱚᱜ ᱠᱟᱱᱟ ᱴᱚᱞᱟ ᱯᱟᱦᱴᱟ ᱠᱷᱚᱱᱟᱜ, ᱡᱮ ᱱᱚᱣᱟ ᱡᱟᱦᱟᱸ ᱴᱩᱴᱩᱨᱤ ᱵᱟᱭ ᱚᱪᱚᱜ ᱞᱮᱱᱟ, ᱚᱱᱟ ᱫᱚ ᱟᱞᱮ ᱯᱟᱦᱴᱟ ᱠᱷᱚᱱᱟᱜ ᱤᱠᱟᱹ ᱞᱮ ᱠᱷᱚᱡᱚᱜ ᱠᱟᱱᱟ, ᱚᱱᱟ ᱫᱚ ᱵᱷᱩᱞ ᱦᱩᱭ ᱟᱠᱟᱱ ᱜᱮᱭᱟ᱾ ᱟᱨ ᱡᱚᱵᱚᱨᱫᱚᱥ ᱵᱟᱞᱮ ᱚᱪᱚᱜ ᱫᱟᱲᱮ ᱠᱟᱫᱟ, ᱡᱮᱦᱮᱛᱩ ᱠᱩᱲᱤ ᱜᱤᱫᱽᱨᱟᱹ ᱵᱟᱭ ᱚᱪᱚᱜ ᱞᱮᱭᱟ, ᱚᱱᱟ ᱟᱞᱮ ᱠᱟᱹᱴᱤᱡ ᱵᱟᱝ ᱴᱷᱤᱠ ᱫᱷᱟᱨᱟ ᱵᱩᱡᱷᱟᱹᱣ ᱧᱚᱜ ᱠᱟᱱᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾